ᱡᱚᱦᱟᱨ ᱜᱮ ᱜᱟᱛᱮ ᱠᱚ, ᱟᱜᱟᱨ ᱟᱯᱮᱭᱟᱜ ᱦᱚᱸ ᱨᱟᱥᱚᱱ ᱠᱟᱨᱰ ᱢᱮᱱᱟᱜᱼᱟ ᱟᱨ ᱨᱟᱥᱚᱱ ᱠᱟᱨᱰ ᱨᱮ ᱱᱚᱣᱟ ᱠᱟᱢ ᱵᱟᱯᱮ ᱠᱟᱹᱢᱤ ᱠᱟᱜᱼᱟ, ᱢᱮᱱᱠᱷᱟᱱ ᱟᱯᱮ ᱦᱚᱸ ᱱᱚᱣᱟ ᱢᱟᱹᱦᱱᱟᱹ ᱠᱷᱚᱱ ᱨᱟᱥᱚᱱ ᱫᱚ ᱵᱟᱯᱮ ᱧᱟᱢᱟ᱾ ᱛᱚ ᱪᱮᱫ ᱠᱷᱟᱹᱛᱤᱨ ᱛᱮ ᱟᱨ ᱚᱱᱟ ᱪᱮᱫ ᱠᱟᱹᱢᱤ ᱠᱟᱱᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱨᱟᱥᱚᱱ ᱠᱟᱨᱰ, ᱡᱟᱦᱟᱸ ᱫᱚ ᱠᱷᱟᱫᱽ ᱟᱯᱩᱨᱛᱤ ᱵᱤᱵᱷᱟᱜᱽ ᱭᱟᱱᱤ PDS, ᱢᱤᱫᱴᱮᱡ ᱟᱹᱰᱤ ᱢᱟᱨᱟᱝ ᱟᱯᱰᱮᱴ ᱞᱟᱹᱭ ᱠᱟᱛᱮ ᱦᱮᱡ ᱟᱠᱟᱱᱟ᱾ ᱟᱨ ᱚᱱᱟ ᱟᱯᱰᱮᱴ ᱫᱚ ᱦᱩᱭᱩᱜ ᱠᱟᱱᱟ ᱨᱟᱥᱚᱱ ᱠᱟᱨᱰ ᱨᱮ ᱟᱭᱢᱟ ᱫᱤᱱ ᱠᱷᱚᱱ ᱢᱤᱫᱴᱮᱡ ᱡᱟᱦᱟᱸ ᱪᱟᱞᱟᱜ ᱠᱟᱱ ᱛᱟᱦᱮᱱᱟ e-KYC᱾ ᱛᱚ ᱡᱟᱦᱟᱸᱭ ᱦᱚᱲ ᱟᱜᱟᱨ ᱱᱤᱛ ᱦᱟᱹᱵᱤᱡ ᱛᱮ ᱵᱟᱠᱚ e-KYC ᱠᱟᱜ, ᱩᱱᱠᱩ ᱫᱚ ᱱᱚᱣᱟ ᱢᱟᱹᱦᱱᱟᱹ ᱠᱷᱚᱱ ᱨᱟᱥᱚᱱ ᱵᱟᱠᱚ ᱧᱟᱢᱟ᱾ ᱟᱨ ᱱᱚᱣᱟ ᱫᱚ ᱞᱟᱥᱴ ᱣᱟᱨᱱᱤᱝ ᱠᱟᱱᱟ, ᱢᱮᱱ ᱫᱟᱲᱮᱭᱟᱜᱼᱟ ᱵᱚᱱ ᱞᱟᱥᱴ ᱟᱯᱰᱮᱴ ᱠᱟᱱᱟ᱾ ᱱᱚᱣᱟ ᱠᱮ ᱵᱟᱫ ᱫᱚ ᱠᱳᱭ ᱵᱷᱤ ᱱᱚᱝᱠᱟᱱ ᱥᱩᱪᱱᱟ ᱵᱟᱝ ᱦᱤᱡᱩᱜᱼᱟ, ᱠᱳᱭ ᱵᱷᱤ ᱱᱚᱝᱠᱟ ᱟᱯᱰᱮᱴ ᱵᱟᱝ ᱦᱤᱡᱩᱜᱼᱟ ᱡᱟᱦᱟᱸ ᱛᱮ ᱠᱤ ᱟᱯᱮ ᱫᱚ e-KYC ᱯᱮ᱾ ᱪᱮᱫᱟᱜ ᱥᱮ ᱱᱤᱛᱚᱜ ᱫᱚ ᱯᱷᱟᱭᱱᱟᱞ ᱥᱴᱮᱡ ᱨᱮ ᱱᱚᱣᱟ ᱢᱮᱱᱟᱜᱼᱟ᱾ ᱟᱜᱟᱨ ᱱᱤᱛ ᱦᱟᱹᱵᱤᱡ ᱛᱮ ᱟᱯᱮ ᱦᱚᱸ ᱵᱟᱯᱮ e-KYC ᱠᱟᱜᱼᱟ, ᱛᱚ ᱡᱚᱞᱫᱤ ᱟᱯᱮ ᱨᱮᱱ ᱰᱤᱞᱟᱨ ᱴᱷᱮᱱ ᱪᱟᱞᱟᱜ ᱛᱟᱵᱚᱱ ᱯᱮ, e-KYC ᱛᱟᱵᱚᱱ ᱯᱮ, ᱛᱟᱵ ᱜᱮ ᱟᱯᱮ ᱟᱜᱽᱞᱟ ᱢᱟᱹᱦᱱᱟᱹ ᱠᱷᱚᱱ ᱫᱚ ᱨᱟᱥᱚᱱ ᱯᱮ ᱧᱟᱢ ᱫᱟᱲᱮᱭᱟᱜᱼᱟ, ᱟᱨ ᱵᱟᱝᱠᱷᱟᱱ ᱫᱚ ᱟᱯᱮᱭᱟᱜ ᱨᱟᱥᱚᱱ ᱠᱟᱨᱰ ᱵᱚᱱᱫᱚᱜ ᱨᱮᱭᱟᱜ ᱠᱟᱜᱟᱨ ᱨᱮ ᱢᱮᱱᱟᱜᱼᱟ᱾ ᱟᱭᱢᱟ ᱜᱟᱱ ᱦᱚᱲ ᱫᱚ ᱦᱟᱸᱜ ᱠᱚ ᱢᱮᱱᱟ ᱠᱤ ᱱᱚᱣᱟ ᱫᱚ ᱪᱤᱠᱟᱛᱮ ᱥᱚᱢᱵᱷᱚᱵ ᱢᱮᱱᱟᱜᱼᱟ, ᱞᱮᱠᱤᱱ ᱥᱚᱢᱵᱷᱚᱵ ᱢᱮᱱᱟᱜᱼᱟ᱾ ᱪᱮᱫᱟᱜ ᱥᱮ ᱱᱤᱛᱚᱜ ᱟᱭᱢᱟ ᱜᱟᱱ ᱨᱟᱥᱚᱱ ᱠᱟᱨᱰ ᱯᱷᱟᱨᱡᱤ ᱨᱟᱥᱚᱱ ᱠᱟᱨᱰ ᱵᱮᱱᱟᱣ ᱠᱟᱱᱟ᱾ ᱯᱷᱟᱨᱡᱤ ᱦᱚᱲ ᱡᱟᱦᱟᱸ ᱫᱚ ᱨᱟᱥᱚᱱ ᱠᱟᱨᱰ ᱠᱷᱚᱱ ᱨᱟᱥᱚᱱ ᱠᱚ ᱩᱴᱷᱟᱹᱣ ᱮᱫᱟ, ᱟᱨ ᱡᱟᱦᱟᱸᱭᱟᱜ ᱫᱚ ᱚᱱᱠᱟᱱ ᱦᱚᱲ ᱡᱟᱦᱟᱸ ᱫᱚ ᱯᱟᱛᱨᱚᱛᱟ ᱜᱮ ᱵᱟᱹᱱᱩᱜ ᱛᱟᱠᱚᱣᱟ, ᱡᱟᱦᱟᱸᱭ ᱫᱚ ᱨᱟᱥᱚᱱ ᱨᱮᱱᱟᱜ ᱡᱟᱹᱨᱩᱨᱟᱛ ᱜᱮ ᱵᱟᱹᱱᱩᱜ ᱛᱟᱠᱚᱣᱟ, ᱞᱮᱠᱤᱱ ᱚᱱᱠᱟᱱᱤᱡ ᱦᱚᱲ ᱦᱚᱸ ᱛᱤᱦᱤᱧ ᱨᱟᱥᱚᱱ ᱠᱟᱨᱰ ᱠᱷᱚᱱ ᱨᱟᱥᱚᱱ ᱠᱚ ᱩᱴᱷᱟᱹᱣ ᱮᱫᱟ᱾ ᱟᱨ ᱛᱤᱦᱤᱧ ᱟᱭᱢᱟ ᱜᱟᱱ ᱯᱷᱟᱨᱡᱤ ᱠᱟᱨᱰ ᱦᱚᱸ ᱥᱟᱵ ᱪᱩᱠᱟᱹᱣ ᱠᱟᱱᱟ᱾ ᱛᱚ ᱚᱱᱟᱜᱮ ᱥᱚᱨᱠᱟᱨ ᱱᱤᱛᱚᱜ ᱡᱟᱦᱟᱸ PDS ᱵᱤᱵᱷᱟᱜᱽ ᱟᱫᱮᱥ ᱮ ᱮᱢ ᱪᱩᱠᱟᱹᱣ ᱠᱟᱫᱮᱭᱟ ᱠᱤ ᱪᱮᱫ ᱞᱮᱠᱟᱛᱮ ᱟᱢᱮᱢ ᱵᱷᱮᱨᱤᱯᱷᱟᱭᱟ ᱟᱨ ᱩᱱᱠᱩ ᱡᱟᱦᱟᱸᱭ ᱟᱯᱟᱛᱨᱚᱛᱟ ᱢᱮᱱᱟᱜ ᱠᱚᱣᱟ, ᱡᱟᱦᱟᱸᱭ ᱱᱚᱣᱟ ᱨᱮᱱ ᱭᱳᱜᱽ ᱵᱟᱹᱱᱩᱜ ᱠᱚᱣᱟ, ᱩᱱᱠᱩ ᱪᱮᱫ ᱞᱮᱠᱟᱛᱮᱢ ᱚᱪᱚᱜ ᱠᱚᱣᱟ᱾ ᱟᱨ ᱱᱚᱣᱟ ᱫᱚ PDS ᱵᱤᱵᱷᱟᱜᱽ ᱢᱤᱫᱴᱮᱡ ᱜᱮ ᱧᱮᱞ ᱞᱮᱫᱟ, ᱟᱨ ᱱᱚᱣᱟ ᱫᱚ ᱦᱩᱭᱩᱜ ᱠᱟᱱ ᱛᱟᱦᱮᱱᱟ e-KYC᱾ ᱛᱚ ᱟᱭᱢᱟ ᱜᱟᱱ ᱱᱤᱛᱚᱜ ᱨᱟᱥᱚᱱ ᱠᱟᱨᱰ ᱨᱮ e-KYC pending ᱜᱮᱭᱟ, ᱟᱭᱢᱟ ᱜᱟᱱ ᱡᱟᱦᱟᱸ ᱰᱮᱴᱟ ᱧᱮᱞᱚᱜ ᱠᱟᱱᱟ ᱚᱱᱟ ᱦᱤᱥᱟᱹᱵ ᱛᱮ ᱟᱭᱢᱟ ᱜᱟᱱ ᱯᱮᱱᱰᱤᱝ ᱜᱮ ᱢᱮᱱᱟᱜᱼᱟ᱾ ᱛᱚ ᱱᱤᱛᱚᱜ ᱞᱟᱥᱴ ᱟᱯᱰᱮᱴ ᱮᱢᱟ ᱟᱠᱟᱫ ᱠᱚᱣᱟ, ᱞᱟᱥᱴ ᱢᱤᱫᱴᱮᱡ ᱥᱩᱪᱱᱟ ᱮᱢ ᱟᱠᱟᱫ ᱠᱚᱣᱟ, ᱟᱜᱟᱨ ᱱᱚᱣᱟ ᱥᱩᱪᱱᱟ ᱨᱮ ᱟᱜᱟᱨ ᱵᱟᱯᱮ e-KYC ᱠᱮᱫᱟ, ᱢᱮᱱᱠᱷᱟᱱ ᱟᱯᱮᱭᱟᱜ ᱨᱟᱥᱚᱱ ᱠᱟᱨᱰ ᱫᱚ ᱯᱟᱠᱠᱟ ᱵᱚᱱᱫᱚᱜ ᱛᱟᱯᱮ ᱜᱮᱭᱟ᱾ ᱟᱨ ᱱᱚᱣᱟ ᱨᱮᱱᱟᱜ ᱯᱟᱛᱨᱚᱛᱟ ᱦᱚᱸ ᱡᱟᱦᱟᱸ ᱯᱮ ᱱᱚᱣᱟ ᱥᱩᱪᱤ ᱨᱮ ᱡᱟᱦᱟᱸ ᱢᱮᱱᱟᱜᱼᱟ, PDS ᱥᱩᱪᱤ ᱨᱮ, ᱚᱱᱟ ᱠᱚ ᱧᱩᱛᱩᱢ ᱠᱚ ᱦᱟᱴᱟᱣ ᱜᱚᱫ ᱠᱟᱛᱟ ᱯᱮᱭᱟ᱾ ᱛᱚ ᱥᱟᱱᱟᱢ ᱠᱷᱚᱱ ᱞᱟᱦᱟ ᱨᱮ ᱪᱟᱞᱟᱜ ᱛᱟᱵᱚᱱ ᱯᱮ, ᱟᱯᱰᱮᱴ ᱛᱟᱵᱚᱱ ᱯᱮ᱾ ᱟᱨ ᱟᱨᱦᱚᱸ ᱢᱤᱫᱴᱮᱡ ᱠᱷᱩᱥᱠᱷᱟᱵᱽᱨᱤ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ ᱠᱤ ᱡᱟᱦᱟᱸᱭ ᱨᱟᱥᱚᱱ ᱠᱟᱨᱰ ᱵᱮᱱᱟᱣ ᱞᱟᱹᱜᱤᱫ ᱠᱚ ᱟᱯᱞᱟᱭ ᱞᱮᱫᱟ, ᱡᱟᱦᱟᱸᱭ ᱯᱷᱚᱨᱢ ᱠᱚ ᱯᱮᱨᱮᱡ ᱪᱩᱠᱟᱹᱣ ᱟᱠᱟᱫᱼᱟ ᱥᱮ ᱡᱟᱦᱟᱸᱭ ᱯᱮᱨᱮᱡ ᱠᱚ ᱢᱮᱱᱫᱟ, ᱩᱱᱠᱩ ᱪᱮᱫ ᱞᱮᱠᱟ ᱛᱮᱠᱚ ᱯᱮᱨᱮᱡᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱜᱮ ᱠᱚᱢᱯᱞᱤᱴ ᱦᱟᱸᱜ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱱᱤᱛᱚᱜ e-KYC ᱵᱚᱦᱚᱛ ᱡᱟᱫᱟ ᱡᱟᱹᱨᱩᱨᱤ ᱜᱮᱭᱟ᱾ ᱟᱜᱟᱨ ᱡᱟᱦᱟᱸᱭ ᱠᱚ ᱱᱚᱣᱟ ᱢᱟᱡᱟᱠ ᱯᱮ ᱦᱟᱛᱟᱣ ᱮᱫᱟ, ᱢᱮᱱᱠᱷᱟᱱ ᱟᱹᱰᱤ ᱢᱟᱨᱟᱝ ᱫᱤᱠᱠᱟᱛ ᱨᱮ ᱟᱯᱮ ᱯᱮ ᱯᱟᱲᱟᱣ ᱫᱟᱲᱮᱭᱟᱜᱼᱟ᱾ ᱟᱯᱮ ᱨᱟᱥᱚᱱ ᱠᱟᱨᱰ, ᱡᱟᱦᱟᱸ ᱨᱟᱥᱚᱱ ᱯᱮ ᱧᱟᱢ ᱮᱫᱟ, ᱚᱸᱰᱮ ᱟᱯᱮᱭᱟᱜ ᱨᱟᱥᱚᱱ ᱠᱟᱨᱰ ᱵᱚᱱᱫ ᱫᱟᱲᱮᱭᱟᱜᱼᱟ᱾ ᱚᱱᱟ ᱫᱚ ᱪᱟᱦᱮ ᱟᱯᱮᱭᱟᱜ ᱞᱟᱞ ᱠᱟᱨᱰ ᱛᱟᱦᱮᱱ, ᱦᱟᱨᱟ ᱠᱟᱨᱰ ᱛᱟᱦᱮᱱ, ᱯᱤᱞᱟ ᱠᱟᱨᱰ ᱛᱟᱦᱮᱱ, ᱪᱟᱦᱮ ᱟᱯᱮᱭᱟᱜ ᱥᱟᱯᱷᱮᱫ ᱠᱟᱨᱰ ᱛᱟᱦᱮᱱ, ᱡᱟᱦᱟᱸ ᱛᱤᱱᱟᱹᱜ ᱠᱟᱨᱰ ᱱᱤᱛᱚᱜ ᱟᱵᱚ ᱤᱥᱩ ᱦᱩᱭ ᱠᱟᱱᱟ ᱵᱷᱟᱨᱚᱛ ᱥᱚᱨᱠᱟᱨ ᱟᱨ PDS ᱵᱤᱵᱷᱟᱜᱽ ᱠᱮ ᱫᱩᱣᱟᱨᱟ, ᱡᱚᱛᱚ ᱠᱟᱨᱰ ᱨᱮᱜᱮ e-KYC ᱫᱚ ᱟᱹᱰᱤ ᱡᱟᱹᱥᱛᱤ ᱡᱟᱹᱨᱩᱨᱤ ᱜᱮᱭᱟ᱾ ᱟᱜᱟᱨ ᱵᱟᱯᱮ e-KYC ᱮᱫᱟ, ᱛᱚ ᱦᱤᱡᱩᱜ ᱠᱟᱱ ᱴᱟᱭᱤᱢ ᱨᱮ ᱟᱹᱰᱤ ᱢᱟᱨᱟᱝ ᱯᱨᱚᱵᱞᱮᱢ ᱯᱮ ᱯᱷᱮᱥ ᱫᱟᱲᱮᱭᱟᱜᱼᱟ᱾ ᱤᱱᱯᱷᱮᱠᱴ ᱟᱯᱮᱭᱟᱜ ᱧᱩᱛᱩᱢ ᱦᱚᱸ ᱡᱟᱦᱟᱸ PDS ᱵᱤᱵᱷᱟᱜᱽ ᱨᱮᱱᱟᱜ ᱞᱤᱥᱴ ᱨᱮ ᱢᱮᱱᱟᱜ ᱛᱟᱯᱮᱭᱟ, ᱡᱟᱦᱟᱸ ᱫᱚ ᱟᱯᱮ ᱟᱞᱟᱜᱽ ᱟᱞᱟᱜᱽ ᱢᱚᱛᱞᱚᱵ ᱨᱟᱥᱚᱱ ᱯᱮ ᱧᱟᱢ ᱮᱫᱟ, ᱚᱠᱚᱭ ᱫᱚ 35 ᱠᱤᱞᱳ ᱠᱚ ᱧᱟᱢ ᱮᱫᱟ, ᱚᱠᱚᱭ ᱫᱚ ᱢᱤᱫ ᱦᱚᱲ ᱨᱮ 5 ᱠᱤᱞᱳ ᱠᱚ ᱧᱟᱢ ᱮᱫᱟ, ᱟᱭᱢᱟ ᱞᱮᱠᱟᱱᱟᱜ ᱥᱩᱵᱤᱫᱷᱟ ᱢᱮᱱᱟᱜᱼᱟ᱾ ᱱᱚᱣᱟ ᱥᱩᱵᱤᱫᱷᱟ ᱠᱷᱚᱱ ᱯᱮ ᱵᱚᱧᱪᱤᱛ ᱫᱟᱲᱮᱭᱟᱜᱼᱟ᱾ ᱛᱚ ᱚᱱᱟᱛᱮ ᱡᱚᱞᱫᱤ ᱠᱷᱚᱱ ᱡᱚᱞᱫᱤ e-KYC ᱛᱟᱵᱚᱱ ᱯᱮ, ᱵᱚᱦᱚᱛ ᱡᱟᱫᱟ ᱡᱟᱹᱨᱩᱨᱤ ᱜᱮᱭᱟ᱾ ᱱᱤᱛᱚᱜ ᱫᱚ ᱛᱟᱦᱮᱱᱟ ᱥᱮᱠᱮᱱᱰᱞᱤ, ᱚᱱᱟ ᱫᱚ ᱦᱩᱭᱩᱜ ᱠᱟᱱ ᱛᱟᱵᱚᱱᱟ ᱡᱟᱦᱟᱸᱭ ᱨᱟᱥᱚᱱ ᱠᱟᱨᱰ ᱞᱟᱹᱜᱤᱫ ᱯᱷᱚᱨᱢ ᱠᱚ ᱟᱯᱞᱟᱭ ᱠᱟᱜᱼᱟ, ᱩᱱᱠᱩᱣᱟᱜ ᱨᱟᱥᱚᱱ ᱠᱟᱨᱰ ᱛᱤᱥ ᱵᱮᱱᱟᱣ ᱠᱟᱛᱮ ᱦᱤᱡᱩᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭ ᱠᱤ ᱨᱟᱥᱚᱱ ᱠᱟᱨᱰ ᱱᱤᱛᱚᱜ ᱟᱭᱢᱟ ᱜᱟᱱ ᱡᱟᱦᱟᱸ ᱠᱚ ᱯᱷᱚᱨᱢ ᱠᱚ ᱟᱯᱞᱟᱭ ᱠᱟᱜᱼᱟ, ᱚᱱᱟ ᱯᱮᱱᱰᱤᱝ ᱨᱮ ᱢᱮᱱᱟᱜᱼᱟ᱾ ᱟᱨ ᱚᱱᱟ ᱨᱟᱥᱚᱱ ᱠᱟᱨᱰ ᱡᱮᱭᱥᱮ ᱡᱮᱭᱥᱮ ᱱᱟᱣᱟᱛᱮᱱᱟᱜ ᱨᱟᱥᱚᱱ ᱠᱟᱨᱰ ᱨᱤᱡᱮᱠᱴ ᱤᱫᱤᱜᱼᱟ, ᱡᱟᱦᱟᱸᱴᱟᱜ ᱱᱤᱛᱚᱜ ᱨᱟᱥᱚᱱ ᱠᱟᱨᱰ ᱦᱟᱴᱟᱣ ᱤᱫᱤᱜᱼᱟ, ᱟᱨ ᱚᱱᱟ ᱨᱟᱥᱚᱱ ᱠᱟᱨᱰ ᱦᱟᱴᱟᱣ ᱠᱟᱛᱮ ᱵᱟᱫ ᱟᱵᱚᱣᱟᱜ ᱡᱟᱦᱟᱸ ᱱᱟᱭᱟ ᱨᱟᱥᱚᱱ ᱠᱟᱨᱰ ᱡᱟᱦᱟᱸ ᱠᱚ ᱟᱯᱞᱟᱭ ᱠᱟᱜᱼᱟ, ᱩᱱᱠᱩᱣᱟᱜ ᱨᱟᱥᱚᱱ ᱠᱟᱨᱰ ᱵᱟᱱᱟᱜ ᱥᱩᱨᱩ ᱪᱩᱠᱟᱹᱣ ᱠᱟᱱᱟ᱾ ᱟᱭᱢᱟ ᱜᱟᱱ ᱡᱟᱭᱜᱟ ᱨᱮ ᱨᱟᱥᱚᱱ ᱠᱟᱨᱰ ᱫᱚ ᱵᱟᱠᱚ ᱧᱟᱢ ᱠᱟᱜᱼᱟ, ᱞᱮᱠᱤᱱ ᱨᱟᱥᱚᱱ ᱠᱟᱨᱰ ᱨᱮᱱᱟᱜ ᱡᱟᱦᱟᱸ ᱞᱤᱥᱴ ᱢᱮᱱᱟᱜᱼᱟ, PDS ᱨᱮᱱᱟᱜ ᱡᱟᱦᱟᱸ ᱞᱤᱥᱴ ᱢᱮᱱᱟᱜᱼᱟ, ᱰᱤᱞᱟᱨ ᱴᱷᱮᱱ ᱡᱟᱦᱟᱸ ᱞᱤᱥᱴ ᱦᱤᱡᱩᱜ ᱠᱟᱱᱟ, ᱚᱱᱟ ᱞᱤᱥᱴ ᱨᱮ ᱩᱱᱠᱩᱣᱟᱜ ᱧᱩᱛᱩᱢ ᱪᱟᱲᱦᱟᱣ ᱪᱩᱠᱟᱹᱣ ᱠᱟᱱᱟ ᱟᱨ ᱩᱱᱠᱩ ᱨᱟᱥᱚᱱ ᱧᱟᱢ ᱦᱚᱸᱠᱚ ᱥᱴᱟᱨᱴ ᱪᱩᱠᱟᱹᱣ ᱠᱟᱜᱼᱟ᱾ ᱛᱚ ᱚᱱᱠᱟ ᱜᱮ ᱟᱜᱟᱨ ᱟᱯᱮ ᱦᱚᱸ ᱟᱯᱞᱟᱭ ᱠᱟᱜᱼᱟ ᱯᱮ, ᱢᱮᱱᱠᱷᱟᱱ ᱟᱯᱮ ᱨᱮᱱ ᱰᱤᱞᱟᱨ ᱴᱷᱮᱱ ᱢᱤᱫ ᱫᱷᱟᱣ ᱡᱟᱹᱨᱩᱲ ᱥᱚᱢᱯᱚᱨᱠ ᱛᱟᱵᱚᱱ ᱯᱮ ᱟᱨ ᱱᱚᱣᱟ ᱠᱩᱞᱤᱭᱮ ᱛᱟᱵᱚᱱ ᱯᱮ ᱠᱤ ᱪᱮᱫ ᱟᱞᱮᱭᱟᱜ ᱦᱚᱸ ᱞᱤᱥᱴ ᱦᱮᱡ ᱠᱟᱱᱟ, ᱪᱮᱫ ᱟᱞᱮᱭᱟᱜ ᱦᱚᱸ ᱨᱟᱥᱚᱱ ᱠᱟᱨᱰ ᱨᱮᱱᱟᱜ ᱱᱟᱢᱵᱟᱨ ᱡᱟᱹᱨᱤ ᱪᱩᱠᱟᱹᱣ ᱠᱟᱱᱟ, ᱪᱮᱫ ᱟᱞᱮᱭᱟᱜ ᱨᱮᱦᱚᱸ ᱨᱟᱥᱚᱱ ᱠᱟᱨᱰ ᱨᱮᱱᱟᱜ ᱡᱟᱦᱟᱸ ᱱᱟᱢᱵᱟᱨ ᱢᱮᱱᱟᱜᱼᱟ, ᱚᱱᱟ ᱤᱥᱩ ᱦᱩᱭ ᱪᱩᱠᱟᱹᱣ ᱠᱟᱱᱟ᱾ ᱱᱚᱣᱟ ᱠᱩᱞᱤ ᱠᱟᱛᱮ ᱟᱯᱮ ᱰᱤᱞᱟᱨ ᱴᱷᱮᱱ ᱠᱷᱚᱱ ᱯᱮ ᱠᱚᱱᱯᱷᱟᱨᱢ ᱫᱟᱲᱮᱭᱟᱜᱼᱟ ᱠᱤ ᱤᱧᱟᱹᱜ ᱨᱟᱥᱚᱱ ᱠᱟᱨᱰ ᱵᱮᱱᱟᱣ ᱠᱟᱱᱟ ᱥᱮ ᱵᱟᱝ ᱵᱮᱱᱟᱣ ᱠᱟᱱᱟ᱾ ᱛᱚ ᱱᱚᱣᱟ ᱠᱟᱢ ᱟᱯᱮ ᱯᱮ ᱠᱟᱹᱢᱤ ᱫᱟᱲᱮᱭᱟᱜᱼᱟ᱾ ᱱᱤᱛᱚᱜ ᱫᱚ ᱥᱟᱨᱮᱡᱚᱜ ᱠᱟᱱᱟ ᱠᱤ ᱨᱟᱥᱚᱱ ᱠᱟᱨᱰ ᱱᱤᱛᱚᱜ ᱡᱟᱦᱟᱸᱭ ᱵᱮᱱᱟᱣ ᱠᱚ ᱢᱮᱱ ᱮᱫᱟ, ᱩᱱᱠᱩ ᱪᱮᱫ ᱞᱮᱠᱟ ᱛᱮᱠᱚ ᱵᱮᱱᱟᱣ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱨᱟᱥᱚᱱ ᱠᱟᱨᱰ ᱵᱮᱱᱟᱣ ᱞᱟᱹᱜᱤᱫ ᱛᱮᱫᱚ ᱠᱚᱢ ᱥᱮ ᱠᱚᱢ ᱢᱤᱫᱴᱮᱡ ᱯᱚᱨᱤᱵᱟᱨ ᱛᱟᱦᱮᱱ ᱪᱟᱹᱦᱤ᱾ ᱚᱱᱟ ᱯᱚᱨᱤᱵᱟᱨ ᱨᱮ ᱠᱚᱢ ᱥᱮ ᱠᱚᱢ ᱯᱮ ᱦᱚᱲ ᱛᱟᱦᱮᱱ ᱨᱮᱱᱟᱜ ᱡᱚᱨᱩᱨᱚᱛ ᱢᱮᱱᱟᱜᱼᱟ, ᱛᱟᱵ ᱜᱮ ᱟᱢᱟᱜ ᱱᱟᱭᱟ ᱠᱟᱨᱰ ᱤᱥᱩᱜᱼᱟ, ᱱᱟᱭᱟ ᱱᱟᱢᱵᱟᱨ ᱤᱥᱩᱜᱼᱟ᱾ ᱢᱟᱱ ᱞᱮᱛᱮ ᱠᱤ ᱟᱢ ᱡᱚᱭᱮᱱᱴ ᱯᱷᱮᱢᱤᱞᱤ ᱨᱮ ᱢᱮᱱᱟᱢᱟ, ᱟᱜᱟᱨ ᱚᱸᱰᱮ ᱠᱷᱚᱱᱮᱢ ᱚᱪᱚᱜᱚᱜ ᱠᱟᱱᱟ, ᱢᱮᱱᱠᱷᱟᱱ ᱟᱢ ᱥᱟᱱᱟᱢ ᱠᱷᱚᱱ ᱞᱟᱦᱟᱨᱮ ᱟᱢᱟᱜ ᱡᱟᱦᱟᱸ BPL ᱥᱩᱪᱤ ᱨᱮ ᱧᱩᱛᱩᱢ ᱪᱟᱲᱦᱟᱣ ᱦᱩᱭᱩᱜ ᱛᱟᱢᱟ᱾ ᱟᱢᱟᱜ ᱡᱟᱦᱟᱸ ᱨᱟᱥᱚᱱ ᱠᱟᱨᱰ ᱨᱮ ᱧᱩᱛᱩᱢ ᱢᱮᱱᱟᱜᱼᱟ, ᱚᱱᱟ ᱧᱩᱛᱩᱢ ᱠᱷᱚᱱ ᱠᱟᱴᱟᱣ ᱠᱟᱛᱮ ᱟᱢᱟᱜ ᱟᱞᱟᱜᱽ ᱨᱟᱥᱚᱱ ᱠᱟᱨᱰ ᱤᱥᱩ ᱞᱟᱹᱜᱤᱫ ᱢᱤᱫᱴᱮᱡ ᱟᱯᱞᱤᱠᱮᱥᱚᱱ ᱮᱢ ᱦᱩᱭᱩᱜ ᱛᱟᱢᱟ᱾ ᱟᱨ ᱚᱱᱟ ᱟᱯᱞᱤᱠᱮᱥᱚᱱ ᱮᱢ ᱛᱟᱭᱱᱚᱢ ᱛᱮ ᱟᱢ ᱡᱟᱦᱟᱸ ᱟᱢᱟᱜ ᱨᱟᱥᱚᱱ ᱠᱟᱨᱰ, ᱯᱮ ᱦᱚᱲ ᱢᱟᱱ ᱞᱮ ᱟᱯᱮ ᱚᱲᱟᱜ ᱨᱮ ᱢᱮᱱᱟᱜ ᱯᱮᱭᱟ, ᱡᱚᱛᱚ ᱦᱚᱲᱟᱜ ᱟᱫᱷᱟᱨ ᱠᱟᱨᱰ ᱨᱮᱱᱟᱜ ᱡᱮᱨᱚᱠᱥ, ᱩᱥᱠᱮ ᱵᱟᱫ ᱟᱵᱚᱣᱟᱜ ᱵᱷᱳᱴᱟᱨ ID card ᱨᱮᱱᱟᱜ ᱡᱮᱨᱚᱠᱥ, ᱱᱚᱣᱟ ᱠᱚ ᱪᱤᱡᱽ, ᱢᱤᱫᱴᱮᱡ ᱯᱟᱥᱯᱳᱨᱴ ᱥᱟᱭᱤᱡᱽ ᱯᱷᱳᱴᱳ, ᱱᱚᱣᱟ ᱠᱚ ᱪᱤᱡᱽ ᱡᱟᱢᱟ ᱠᱟᱛᱮ ᱟᱵᱚ ᱡᱟᱦᱟᱸ ᱠᱷᱚᱱ ᱜᱮ ᱨᱟᱥᱚᱱ ᱨᱮᱱᱟᱜ ᱪᱟᱦᱮ ᱵᱚᱱ ᱚᱱᱞᱟᱭᱤᱱ ᱫᱟᱲᱮᱭᱟᱜ, ᱪᱟᱦᱮ ᱚᱯᱷᱞᱟᱭᱤᱱ ᱵᱚᱱ ᱡᱟᱢᱟ ᱫᱟᱲᱮᱭᱟᱜ, ᱚᱱᱞᱟᱭᱤᱱ ᱦᱚᱸᱵᱚᱱ ᱡᱟᱢᱟ ᱫᱟᱲᱮᱭᱟᱜ ᱜᱮᱭᱟ, ᱚᱯᱷᱞᱟᱭᱤᱱ ᱦᱚᱸᱵᱚᱱ ᱡᱟᱢᱟ ᱫᱟᱲᱮᱭᱟᱜ ᱜᱮᱭᱟ᱾ ᱛᱚ ᱚᱯᱷᱞᱟᱭᱤᱱ ᱟᱜᱟᱨᱮᱢ ᱡᱟᱢᱟᱭᱮᱫᱟ, ᱢᱮᱱᱠᱷᱟᱱ ᱚᱱᱟ ᱨᱮᱦᱚᱸ ᱟᱵᱚᱣᱟᱜ ᱫᱚ ᱱᱩᱠᱥᱟᱱ ᱵᱟᱹᱱᱩᱜᱼᱟ, ᱟᱨ ᱚᱱᱞᱟᱭᱤᱱ ᱮᱢ ᱡᱟᱢᱟᱭᱮᱫᱟ, ᱚᱱᱟ ᱨᱮᱦᱚᱸ ᱟᱵᱚᱣᱟᱜ ᱠᱳᱭ ᱱᱩᱠᱥᱟᱱ ᱵᱟᱹᱱᱩᱜᱼᱟ᱾ ᱱᱚᱣᱟ ᱠᱚ ᱪᱤᱡᱽ ᱠᱞᱤᱭᱟᱨ ᱠᱟᱛᱮ, ᱚᱱᱞᱟᱭᱤᱱ ᱠᱟᱛᱮ ᱟᱯᱮ ᱠᱩᱪ ᱫᱤᱱ ᱤᱱᱛᱮᱡᱟᱨ ᱦᱩᱭᱩᱜ ᱛᱟᱯᱮᱭᱟ, ᱟᱨ ᱠᱩᱪ ᱫᱤᱱ ᱵᱟᱫ ᱟᱵᱚᱣᱟᱜ ᱢᱤᱫᱴᱮᱱ ᱱᱟᱭᱟ ᱨᱟᱥᱚᱱ ᱠᱟᱨᱰ ᱱᱟᱢᱵᱟᱨ ᱤᱥᱩᱜᱼᱟ, ᱱᱟᱭᱟ ᱨᱟᱥᱚᱱ ᱠᱟᱨᱰ ᱱᱟᱢᱵᱟᱨ ᱡᱟᱹᱨᱤᱜᱼᱟ, ᱟᱨ ᱩᱥᱠᱮ ᱵᱟᱫ ᱟᱵᱚ ᱦᱚᱸ ᱪᱟᱣᱞᱮ, ᱨᱟᱥᱚᱱ, ᱡᱮᱞᱮᱠᱟᱱᱟᱜ ᱠᱟᱨᱰ ᱨᱮᱱᱟᱜ ᱵᱚᱱ ᱟᱯᱞᱟᱭ ᱮᱫᱟ, ᱪᱟᱦᱮ ᱚᱱᱟ ᱫᱚ ᱞᱟᱞ ᱠᱟᱨᱰ, ᱜᱨᱤᱱ ᱠᱟᱨᱰ, ᱪᱟᱦᱮ ᱵᱚᱱ ᱢᱮᱱ ᱫᱟᱲᱮᱭᱟᱜᱼᱟ ᱯᱤᱞᱟ ᱠᱟᱨᱰ, ᱪᱟᱦᱮ ᱵᱚᱱ ᱢᱮᱱ ᱫᱟᱲᱮᱭᱟᱜᱼᱟ ᱚᱱᱟ ᱫᱚ ᱥᱟᱯᱷᱮᱫ ᱠᱟᱨᱰ, ᱡᱟᱦᱟᱸ ᱞᱮᱠᱟᱱᱟᱜ ᱠᱟᱨᱰ ᱜᱮᱵᱚᱱ ᱟᱯᱞᱟᱭ ᱫᱟᱲᱮᱭᱟᱜᱼᱟ, ᱞᱮᱠᱤᱱ ᱰᱤᱯᱮᱱᱰ ᱫᱟ ᱠᱤ ᱟᱵᱚ ᱚᱠᱟᱴᱟᱜ ᱥᱩᱪᱤ ᱨᱮᱵᱚᱱ ᱦᱤᱡᱩᱜ ᱠᱟᱱᱟ᱾ ᱡᱟᱦᱟᱸᱭ ᱜᱟᱨᱤᱵᱤ ᱨᱮᱠᱷᱟ ᱠᱮ ᱱᱤᱪᱮ ᱢᱮᱱᱟᱜ ᱠᱚᱣᱟ, ᱩᱱᱠᱩ ᱫᱚ ᱯᱤᱞᱟ ᱠᱟᱨᱰ ᱨᱮᱱᱟᱜ ᱠᱚ ᱤᱭᱩᱡᱽ ᱫᱟ᱾ ᱡᱟᱦᱟᱸᱭ ᱜᱟᱨᱤᱵᱤ ᱨᱮᱠᱷᱟ ᱨᱮ ᱢᱮᱱᱟᱜ ᱠᱚᱣᱟ, ᱩᱱᱠᱩ ᱫᱚ ᱞᱟᱞ ᱠᱟᱨᱰ ᱟᱨ ᱦᱟᱨᱟ ᱠᱟᱨᱰ ᱠᱚ ᱤᱭᱩᱡᱽ ᱫᱟ᱾ ᱞᱟᱞ ᱠᱟᱨᱰ ᱟᱨ ᱦᱟᱨᱟ ᱠᱟᱨᱰ ᱨᱮ ᱡᱟᱫᱟ ᱠᱩᱪ ᱰᱤᱯᱷᱟᱨᱮᱱᱥ, ᱟᱱᱛᱟᱨ ᱫᱚ ᱵᱟᱹᱱᱩᱜᱼᱟ, ᱥᱤᱨᱤᱯ ᱚᱱᱟ ᱫᱚ ᱠᱟᱨᱰ ᱨᱮᱱᱟᱜ ᱟᱱᱛᱟᱨ ᱵᱚᱱ ᱢᱮᱱ ᱫᱟᱲᱮᱭᱟᱜᱼᱟ᱾ ᱵᱟᱠᱤ ᱡᱚᱛᱚ ᱞᱟᱵᱷ ᱫᱚ ᱢᱤᱫ ᱜᱮ ᱧᱟᱢᱚᱜ ᱠᱟᱱᱟ᱾ ᱞᱮᱠᱤᱱ ᱡᱟᱦᱟᱸ ᱯᱤᱞᱟ ᱠᱟᱨᱰ ᱢᱮᱱᱟᱜᱼᱟ, ᱚᱱᱟ ᱨᱮᱫᱚ 35 ᱠᱤᱞᱳ ᱪᱟᱣᱞ ᱠᱚ ᱧᱟᱢ ᱫᱟ, ᱪᱟᱦᱮ ᱡᱟᱦᱟᱸ ᱛᱤᱱᱟᱹᱜ ᱜᱮ ᱟᱢ ᱫᱚ ᱯᱷᱮᱢᱤᱞᱤᱢ ᱛᱟᱦᱮᱱ, ᱪᱟᱦᱮ ᱟᱢ ᱫᱚ ᱥᱟᱛ ᱦᱚᱲ ᱢᱮᱱᱟᱢ, ᱪᱟᱦᱮ ᱯᱟᱸᱪ ᱦᱚᱲ ᱢᱮᱱᱟᱢ, ᱪᱟᱦᱮ ᱯᱮ ᱦᱚᱲ ᱢᱮᱱᱟᱢ, ᱞᱮᱠᱤᱱ ᱟᱢ ᱫᱚ 35 ᱠᱤᱞᱳ ᱜᱮᱢ ᱧᱟᱢᱟ᱾ ᱩᱥᱠᱮ ᱵᱟᱫ ᱱᱚᱣᱟ ᱪᱤᱡᱽ ᱦᱩᱭᱩᱜ ᱠᱟᱱᱟ, ᱥᱟᱯᱷᱮᱫ ᱠᱟᱨᱰ ᱨᱮᱱᱟᱜ ᱫᱚ ᱵᱟᱛ ᱜᱮ ᱟᱞᱟᱜᱽ ᱜᱮᱭᱟ᱾ ᱱᱚᱣᱟ ᱠᱟᱨᱰ ᱫᱚ ᱚᱱᱠᱟᱱᱤᱡ ᱦᱚᱲ ᱠᱟᱱᱟ ᱡᱟᱦᱟᱸ ᱫᱚ ᱥᱚᱨᱠᱟᱨ ᱚᱱᱠᱟᱱᱤᱡ ᱠᱚᱢᱭᱩᱱᱤᱴᱤ ᱡᱟᱦᱟᱸ ᱫᱚ ᱢᱩᱠᱷᱭᱚ ᱫᱷᱟᱨᱟ ᱨᱮ ᱟᱹᱜᱩ ᱠᱚ ᱨᱮᱱᱟᱜ ᱮ ᱠᱳᱥᱤᱥ ᱫᱟ, ᱞᱮᱠᱤᱱ ᱩᱱᱠᱩ ᱵᱟᱠᱚ ᱦᱤᱡᱩᱜ ᱠᱟᱱᱟ, ᱡᱟᱦᱟᱸ ᱫᱚ ᱟᱵᱚ ᱵᱚᱱ ᱢᱮᱱ ᱫᱟᱲᱮᱭᱟᱠᱚᱣᱟ ᱵᱤᱨ ᱦᱚᱲ᱾ ᱱᱤᱛ ᱦᱚᱸ ᱯᱩᱨᱟᱹ ᱯᱩᱨᱱ ᱛᱟᱹᱨᱤᱠᱮ ᱛᱮᱫᱚ, ᱢᱚᱛᱞᱚᱵ, ᱢᱩᱠᱷᱭᱚ ᱫᱷᱟᱨᱟ ᱨᱮᱫᱚ ᱵᱟᱠᱚ ᱦᱮᱡ ᱠᱟᱱᱟ᱾ ᱛᱚ ᱚᱱᱟ ᱠᱷᱟᱹᱛᱤᱨ ᱛᱮ ᱩᱱᱠᱩ ᱫᱚ ᱱᱤᱛᱚᱜ ᱥᱟᱯᱷᱮᱫ ᱠᱟᱨᱰ ᱮ ᱡᱟᱹᱨᱤ ᱟᱠᱟᱫ ᱠᱚᱣᱟ᱾ ᱟᱨ ᱱᱤᱛᱚᱜ ᱡᱟᱦᱟᱸ ᱡᱟᱹᱛᱤ ᱯᱨᱚᱢᱟᱱ ᱯᱚᱛᱨ ᱡᱟᱦᱟᱸ ᱟᱵᱚᱣᱟᱜ ᱨᱟᱥᱚᱱ ᱠᱟᱨᱰ ᱨᱮ ᱡᱩᱲᱟᱹᱣ ᱦᱩᱭᱩᱜ ᱛᱟᱵᱚᱱᱟ, ᱩᱱᱠᱩ ᱫᱚ ᱚᱱᱟ ᱦᱚᱸ ᱵᱟᱭ ᱠᱚᱭ ᱠᱚᱣᱟ᱾ ᱱᱤᱛᱚᱜ ᱫᱚ ᱥᱤᱨᱤᱯ ᱚᱨ ᱥᱤᱨᱤᱯ ᱟᱵᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱦᱚᱲ ᱜᱮ ᱢᱮᱱᱟᱜ ᱵᱚᱱᱟ, ᱡᱟᱦᱟᱸ ᱫᱚ SC, ST, OBC, ᱥᱮᱵᱚᱱ ᱢᱮᱱ ᱫᱟᱲᱮᱭᱟᱜᱼᱟ ᱟᱵᱚ ᱯᱤᱞᱟ ᱠᱟᱨᱰ, ᱞᱟᱞ ᱠᱟᱨᱰ, ᱦᱟᱨᱟ ᱠᱟᱨᱰ ᱟᱨ ᱡᱟᱦᱟᱸ ᱞᱟᱞ ᱠᱟᱨᱰ, ᱯᱤᱞᱟ ᱠᱟᱨᱰ, ᱦᱟᱨᱟ ᱠᱟᱨᱰ ᱡᱟᱦᱟᱸ ᱢᱮᱱᱟᱜᱼᱟ, ᱱᱩᱠᱩ ᱦᱚᱲ ᱞᱟᱹᱜᱤᱫ ᱜᱮ ᱡᱟᱹᱛᱤ ᱯᱨᱚᱢᱟᱱ ᱯᱚᱛᱨᱚ ᱞᱟᱜᱟᱜᱼᱟ᱾ ᱞᱮᱠᱤᱱ ᱟᱹᱰᱤ ᱢᱟᱨᱟᱝ ᱢᱤᱫᱴᱮᱱ ᱥᱟᱣᱟᱞ ᱟᱨ ᱠᱚᱱᱯᱷᱤᱭᱩᱡᱚᱱ ᱠᱨᱤᱭᱮᱴᱚᱜ ᱠᱟᱱ ᱛᱟᱦᱮᱱᱟ, ᱟᱨ ᱚᱱᱟ ᱫᱚ ᱦᱩᱭ ᱠᱟᱱ ᱛᱟᱦᱮᱱᱟ ᱠᱤ ᱟᱜᱟᱨ ᱡᱟᱹᱛᱤ ᱯᱨᱚᱢᱟᱱ ᱯᱚᱛᱨᱚ ᱠᱚ ᱠᱚᱭ ᱵᱚᱱᱟ, ᱢᱮᱱᱠᱷᱟᱱ ᱚᱠᱚᱭᱟᱜ, ᱡᱟᱦᱟᱸᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ ᱩᱱᱤᱭᱟᱜ, ᱭᱟ ᱯᱷᱤᱨ ᱩᱱᱠᱩᱣᱟᱜ ᱡᱟᱦᱟᱸ ᱛᱤᱱᱟᱹᱜ ᱨᱟᱥᱚᱱ ᱠᱟᱨᱰ ᱨᱮ ᱧᱩᱛᱩᱢ ᱢᱮᱱᱟᱜᱼᱟ ᱩᱱᱠᱩ ᱨᱮ ᱡᱟᱦᱟᱸᱭ ᱦᱚᱲᱟᱜ ᱜᱮ ᱪᱟᱞᱟᱜᱼᱟ? ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱ ᱛᱟᱵᱚᱱᱟ, ᱡᱟᱦᱟᱸᱭ ᱦᱚᱲᱟᱜ ᱜᱮ ᱪᱟᱞᱟᱜᱼᱟ᱾ ᱡᱟᱦᱟᱸ ᱛᱤᱱᱟᱹᱜ ᱦᱚᱲᱟᱜ ᱜᱮ e-KYC ᱢᱮᱱᱟᱜᱼᱟ, ᱟᱫᱷᱟᱨ ᱠᱟᱨᱰ ᱡᱩᱲᱟᱹᱣ ᱢᱮᱱᱟᱜᱼᱟ, ᱩᱱᱠᱩ ᱡᱚᱛᱚ ᱦᱚᱲᱟᱜ ᱢᱚᱛᱞᱚᱵ ᱡᱟᱢᱟ ᱫᱟᱲᱮᱭᱟᱜᱼᱟ ᱵᱚᱱ, ᱡᱟᱦᱟᱸᱴᱟᱜ ᱦᱚᱲ ᱨᱮᱜᱮ ᱢᱤᱫ ᱦᱚᱲᱟᱜ ᱵᱚᱱ ᱡᱟᱢᱟ ᱫᱟᱲᱮᱭᱟᱜᱼᱟ᱾ ᱡᱮᱭᱥᱮ ᱠᱤ ᱟᱞᱮᱭᱟᱜ ᱯᱷᱮᱢᱤᱞᱤ ᱨᱮ ᱢᱟᱱ ᱞᱮᱛᱮ ᱠᱤ ᱪᱷᱮ ᱦᱚᱲ ᱢᱮᱱᱟᱜ ᱞᱮᱭᱟ, ᱪᱷᱮ ᱦᱚᱲ ᱨᱮ ᱡᱟᱦᱟᱸᱭᱟᱜ ᱠᱟᱨᱰ ᱠᱟᱱᱟ ᱩᱱᱤᱭᱟᱜ ᱡᱟᱹᱛᱤ ᱯᱨᱚᱢᱟᱱ ᱯᱚᱛᱨᱚ ᱵᱟᱹᱱᱩᱜᱼᱟ, ᱥᱤᱨᱯ ᱤᱧᱟᱹᱜ ᱵᱮᱱᱟᱣ ᱠᱟᱱᱟ, ᱛᱚ ᱤᱧ ᱦᱚᱸᱧ ᱡᱟᱢᱟ ᱫᱟᱲᱮᱭᱟᱜᱼᱟ᱾ ᱛᱚ ᱱᱚᱝᱠᱟ ᱜᱮ ᱟᱯᱮ ᱦᱚᱸᱯᱮ ᱡᱟᱢᱟ ᱫᱟᱲᱮᱭᱟᱜᱼᱟ᱾ ᱟᱨ ᱵᱚᱦᱚᱛ ᱡᱟᱹᱨᱩᱨᱤ ᱪᱤᱡᱽ ᱠᱟᱱᱟ, ᱡᱚᱞᱫᱤ ᱠᱷᱚᱱ ᱡᱚᱞᱫᱤ ᱱᱚᱣᱟ ᱨᱮᱱᱟᱜ ᱟᱯᱰᱮᱴ ᱦᱤᱡᱩᱜᱼᱟ᱾ ᱟᱵᱚᱨᱮᱱ ᱰᱤᱞᱟᱨ ᱡᱟᱦᱟᱸ ᱢᱮᱱᱟᱜ ᱠᱚᱣᱟ, ᱱᱚᱣᱟ ᱨᱮᱱᱟᱜ ᱴᱨᱮᱱᱤᱝ ᱠᱚ ᱮᱢᱟ ᱠᱚᱣᱟ ᱟᱨ ᱢᱤᱫᱴᱮᱱ ᱢᱮᱥᱤᱱ ᱠᱚ ᱮᱢᱟ ᱠᱚᱣᱟ, ᱡᱟᱦᱟᱸ ᱣᱟᱡᱟ ᱛᱮ ᱟᱵᱚᱣᱟᱜ ᱡᱟᱹᱛᱤ ᱯᱨᱚᱢᱟᱱ ᱯᱚᱛᱨᱚ ᱠᱚ ᱟᱯᱰᱮᱴ ᱛᱟᱵᱚᱱᱟ ᱟᱨ ᱚᱱᱟ ᱨᱟᱥᱚᱱ ᱠᱟᱨᱰ ᱠᱷᱚᱱ ᱠᱚ ᱡᱩᱲᱟᱹᱣ ᱛᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱚᱞ ᱛᱟᱵᱚᱱᱟ᱾ ᱵᱟᱠᱤ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾ ᱜᱟᱛᱮ ᱠᱚ, ᱱᱚᱣᱟ ᱵᱷᱤᱰᱤᱭᱳ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚ ᱵᱚᱱᱟ᱾ ᱟᱨ ᱱᱚᱣᱟ ᱠᱷᱚᱱ ᱨᱤᱞᱮᱴᱮᱰ ᱟᱜᱟᱨ ᱡᱟᱫᱟ ᱠᱩᱪ ᱡᱟᱱᱠᱟᱨᱤ ᱢᱮᱱᱟᱜ ᱛᱟᱯᱮᱭᱟ, ᱢᱮᱱᱠᱷᱟᱱ ᱠᱚᱢᱮᱱᱴ ᱨᱮ ᱡᱟᱹᱨᱩᱲ ᱠᱚᱢᱮᱱᱴ ᱛᱟᱵᱚᱱ ᱯᱮ᱾ ᱚᱱᱟ ᱠᱚᱢᱮᱱᱴ ᱥᱟᱱᱟᱢ ᱠᱷᱚᱱ ᱞᱟᱦᱟᱨᱤᱧ ᱯᱤᱱ ᱠᱟᱛᱟ ᱵᱚᱱᱟ, ᱛᱟᱠᱤ ᱟᱵᱚᱨᱮᱱ ᱟᱭᱢᱟ ᱜᱟᱱ ᱚᱰᱤᱭᱮᱱᱥ ᱠᱚ ᱵᱟᱲᱟᱭ ᱫᱟᱲᱮᱭᱟᱜ ᱱᱚᱣᱟ ᱠᱷᱚᱱ ᱨᱤᱞᱮᱴᱮᱰ ᱡᱟᱱᱠᱟᱨᱤ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾